ᱫᱤᱱ ᱠᱟᱞᱚᱢ ᱠᱷᱚᱱ ᱦᱚᱸ ᱱᱮᱥ ᱦᱚᱸ ᱴᱷᱤᱠ ᱜᱮ ᱦᱩᱭ ᱫᱚ ᱦᱩᱭ ᱠᱟᱱ ᱛᱟᱵᱚᱱᱟ᱾ ᱛᱚᱵᱮ ᱟᱵᱚᱣᱟᱜ ᱪᱮᱫ ᱪᱤᱠᱟᱹ, ᱱᱮᱥ ᱫᱚ ᱫᱟᱜ ᱡᱟᱹᱲᱤ ᱠᱚᱛᱮ ᱠᱟᱹᱡ ᱮᱴᱠᱮᱴᱚᱬᱮ ᱫᱚ ᱦᱩᱭᱮᱱ ᱜᱮ ᱛᱟᱵᱚᱱᱟ᱾ ᱟᱨᱦᱚᱸ ᱠᱤᱪᱷᱩ ᱠᱤᱪᱷᱩ ᱥᱚᱝᱜᱚᱴᱷᱚᱱ ᱛᱮᱦᱮᱧ ᱜᱮ ᱟᱨᱦᱚᱸ ᱦᱟᱸᱰᱮ ᱱᱟᱰᱮ ᱯᱨᱳᱜᱨᱟᱢ ᱠᱚ ᱫᱚᱦᱚ ᱟᱠᱟᱫ ᱛᱟᱵᱚᱱᱟ᱾ ᱠᱟᱨᱚᱱ ᱟᱵᱚ ᱥᱟᱱᱛᱟᱲᱟᱜ ᱫᱚ ᱤᱥᱩ ᱫᱚ ᱯᱨᱟᱭ ᱢᱤᱫᱴᱟᱝ ᱜᱮᱭᱟ, ᱢᱮᱱᱠᱷᱟᱱ ᱦᱚᱲ ᱠᱟᱹᱡ ᱠᱚ ᱦᱟᱹᱴᱤᱧ ᱮᱱᱟ, ᱚᱱᱟ ᱦᱚᱸ ᱢᱤᱫᱴᱟᱝ ᱟᱞᱮ ᱞᱮ ᱩᱭᱦᱟᱹᱨ ᱠᱮᱫᱟ, ᱵᱟᱝᱠᱷᱟᱱ ᱢᱟ ᱟᱨᱦᱚᱸ ᱥᱟᱸᱜᱮ ᱦᱚᱲ ᱟᱞᱮ ᱞᱮ ᱟᱸᱥ ᱞᱮᱱᱟ᱾ ᱛᱚᱵᱮ ᱟᱫᱚ ᱪᱮᱫ, ᱮᱱᱛᱮ ᱨᱮᱦᱚᱸ ᱟᱵᱚ ᱱᱚᱣᱟ ᱫᱚ ᱥᱟᱠᱥᱮᱥ ᱠᱟᱱᱟ ᱱᱤᱭᱟᱹ ᱠᱟᱨᱚᱱ ᱛᱮ, ᱥᱚᱨᱠᱟᱨ ᱴᱷᱮᱱ ᱡᱟᱦᱟᱸ ᱫᱟᱹᱵᱤ ᱥᱟᱠᱟᱢ ᱥᱚᱫᱚᱨ ᱦᱩᱭᱱᱟ, ᱚᱱᱟᱨᱮ ᱡᱟᱦᱟᱸ ᱡᱟᱦᱟᱸ ᱵᱚᱱ ᱮᱢ ᱟᱠᱟᱫᱟ, ᱱᱚᱣᱟ ᱯᱨᱚᱥᱟᱥᱚᱱ ᱠᱷᱚᱱ ᱫᱚ ᱵᱷᱟᱜᱮ ᱜᱮᱠᱚ ᱢᱮᱫ ᱞᱩᱛᱩᱨ ᱠᱟᱣᱫᱟ᱾ ᱠᱟᱨᱚᱱ ᱫᱚ ᱨᱟᱡᱽᱡᱚᱯᱟᱞ ᱴᱷᱮᱱ ᱡᱟᱦᱟᱸ ᱟᱞᱮ ᱞᱮ ᱥᱮᱱ ᱮᱱᱟ, ᱨᱟᱡᱽᱡᱚᱯᱟᱞ ᱨᱮ ᱚᱯᱷᱤᱥᱟᱨ ᱚᱱ ᱥᱯᱮᱥᱟᱞ ᱰᱤᱭᱩᱴᱤ, ᱢᱤᱫᱴᱟᱝ ᱮᱥᱤᱥᱴᱮᱱᱴ ᱥᱮᱠᱨᱮᱴᱟᱨᱤ ᱞᱮᱵᱮᱞ ᱨᱤᱱᱤᱡ ᱢᱤᱫᱴᱟᱝ ᱚᱯᱷᱤᱥᱟᱨ ᱟᱞᱮ ᱥᱟᱶ ᱜᱟᱞᱢᱟᱨᱟᱣ ᱠᱮᱫᱟ᱾ ᱨᱟᱡᱽᱡᱚᱯᱟᱞ ᱫᱚ ᱵᱟᱭ ᱛᱟᱦᱮᱸ ᱠᱟᱱ ᱦᱚᱛᱮᱡ ᱛᱮ ᱛᱮᱦᱮᱧ ᱫᱚ ᱵᱟᱭ ᱮᱱᱴᱟᱨᱴᱮᱱ ᱫᱟᱲᱮ ᱠᱟᱫᱟ᱾ ᱟᱫᱚ ᱠᱚ ᱢᱮᱱ ᱠᱟᱫᱟ, ᱟᱨ ᱢᱤᱫ ᱫᱤᱱ ᱛᱟᱦᱚᱞᱮ ᱯᱮ ᱧᱟᱯᱟᱢ ᱨᱮᱱᱟᱜ ᱮᱯᱚᱭᱮᱱᱴᱢᱮᱱᱴ ᱦᱟᱛᱟᱣ ᱯᱮ᱾ ᱟᱫᱚ ᱦᱮᱸ, ᱢᱟ ᱞᱟᱹᱭ ᱢᱮ᱾ ᱟᱭᱢᱟ ᱥᱟᱨᱦᱟᱣ᱾ ᱟᱪᱪᱷᱟ, ᱪᱮᱫ ᱪᱮᱫ ᱫᱟᱹᱵᱤ ᱟᱛᱮ ᱵᱚᱱ ᱪᱟᱞᱟᱣ ᱞᱮᱱᱟ? ᱟᱵᱚ ᱫᱚ ᱚᱸᱰᱮ ᱫᱚ ᱫᱟᱹᱵᱤ ᱢᱟ ᱟᱹᱰᱤ ᱜᱚᱴᱟᱝ 28-29ᱴᱤ ᱛᱟᱦᱮᱸ ᱠᱟᱱᱟ, ᱢᱮᱱᱠᱷᱟᱱ ᱮᱠᱫᱚᱢ ᱢᱩᱲᱩᱫ ᱡᱟᱦᱟᱸ ᱫᱟᱹᱵᱤ ᱵᱚᱱ ᱞᱟᱹᱭ ᱮᱫᱟ, ᱚᱱᱟ ᱫᱚ ᱯᱳᱭᱞᱳ ᱨᱮᱜᱮ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱵᱚᱱ ᱧᱟᱢ ᱢᱟ, ᱚᱱᱟ ᱠᱮᱱᱫᱨᱚ ᱥᱚᱨᱠᱟᱨ ᱴᱷᱮᱱ ᱵᱚᱱ ᱠᱷᱚᱡ ᱟᱠᱟᱫᱟ, ᱟᱨ ᱨᱟᱡᱽᱡᱚ ᱥᱚᱨᱠᱟᱨ ᱦᱚᱸ ᱚᱱᱟ ᱠᱳᱰ ᱞᱟᱹᱜᱤᱫ ᱡᱟᱛᱮ ᱛᱚᱫᱵᱤᱞ ᱢᱟᱭ ᱚᱱᱟ᱾ ᱛᱟᱨᱯᱚᱨᱮ ᱥᱟᱱᱛᱟᱲᱤ ᱥᱤᱠᱠᱷᱟ ᱯᱚᱨᱥᱚᱫ, ᱥᱟᱱᱛᱟᱲᱤ ᱢᱤᱰᱤᱭᱟᱢ ᱠᱚᱨᱟᱣ ᱞᱟᱹᱜᱤᱫ ᱛᱮ, ᱛᱟᱨᱯᱚᱨᱮ ᱱᱚᱣᱟ ᱤᱭᱩᱱᱤᱯᱷᱚᱨᱢ ᱥᱤᱵᱤᱞ ᱠᱳᱰ, ᱚᱱᱟ ᱵᱟᱹᱛᱤᱞ ᱞᱟᱹᱜᱤᱫ, ᱛᱟᱨᱯᱚᱨᱮ ᱟᱵᱚ ᱠᱩᱲᱤ ᱦᱚᱯᱚᱱ ᱠᱚ ᱪᱮᱛᱟᱱ ᱨᱮ ᱫᱚᱢᱮ ᱱᱟᱦᱟᱪᱟᱨ ᱪᱟᱞᱟᱜ ᱠᱟᱱᱟ ᱜᱚᱴᱟ ᱯᱚᱪᱷᱤᱢ ᱵᱟᱝᱞᱟ ᱨᱮ, ᱟᱹᱫᱤᱵᱟᱹᱥᱤ ᱠᱩᱲᱤ ᱦᱚᱯᱚᱱ ᱦᱚᱸ ᱟᱨ ᱮᱢᱱᱤ ᱠᱩᱲᱤ ᱦᱚᱯᱚᱱ ᱦᱚᱸ᱾ ᱱᱚᱣᱟ ᱵᱤᱨᱩᱫᱽ ᱨᱮᱦᱚᱸ ᱟᱵᱚ ᱢᱤᱫᱴᱟᱝ ᱵᱚᱱ ᱠᱷᱚᱡ ᱟᱠᱟᱫᱟ, ᱥᱚᱨᱠᱟᱨ ᱢᱤᱫᱴᱟᱝ ᱱᱚᱣᱟ ᱨᱮᱱᱟᱜ ᱮ ᱢᱤᱫᱴᱟᱝ ᱯᱨᱚᱛᱤᱠᱟᱨᱮ ᱮᱢ ᱢᱟ᱾ ᱚᱱᱟ ᱥᱟᱶᱛᱮ ᱞᱟᱹᱭ ᱦᱩᱭ ᱠᱟᱱᱟ, ᱟᱵᱚ ᱪᱟᱞᱟᱣᱮᱱ 26,000 ᱢᱟᱪᱮᱫ ᱠᱚ ᱡᱟᱦᱟᱸᱭ ᱪᱟᱹᱠᱨᱤ ᱪᱟᱞᱟᱣᱮᱱ ᱛᱟᱠᱚᱣᱟ, ᱚᱸᱰᱮ ᱟᱵᱚ ᱟᱹᱫᱤᱵᱟᱹᱥᱤ ᱠᱚᱜᱮ ᱠᱚ ᱯᱟᱲᱟᱣ ᱟᱠᱟᱱᱟ ᱯᱨᱟᱭ 1800 ᱞᱮᱠᱟ, 1600 ᱠᱷᱚᱱ 1800᱾ ᱮᱵᱟᱨ ᱩᱱᱠᱩ ᱫᱚ ᱪᱮᱫ ᱫᱳᱥ ᱦᱚᱸ ᱵᱟᱝ ᱛᱟᱦᱮᱸ ᱠᱟᱱ ᱛᱟᱠᱚᱣᱟ, ᱮᱱᱛᱮ ᱨᱮᱦᱚᱸ ᱪᱮᱫᱟᱜ ᱩᱱᱠᱩᱣᱟᱜ ᱪᱟᱹᱠᱨᱤ ᱪᱟᱞᱟᱣᱮᱱᱟ? ᱩᱱᱠᱩ ᱫᱚ ᱵᱟᱠᱚ ᱠᱩᱢᱵᱽᱲᱩ ᱟᱠᱟᱫᱟ, ᱩᱱᱠᱩ ᱫᱚ ᱠᱳᱱᱳ ᱴᱮᱱᱴᱮᱰ ᱜᱮᱠᱚ ᱵᱟᱝ ᱠᱟᱱᱟ᱾ ᱟᱨ ᱥᱚᱨᱠᱟᱨ ᱦᱚᱸ, ᱮᱥᱮᱥᱥᱤ ᱦᱚᱸ ᱱᱩᱠᱩᱣᱟᱜ ᱪᱟᱹᱠᱨᱤ ᱵᱟᱧᱪᱟᱣ ᱞᱟᱹᱜᱤᱫ ᱪᱮᱫ ᱞᱮᱠᱟᱱ ᱠᱟᱹᱢᱤ ᱦᱚᱨᱟ ᱦᱚᱸ ᱵᱟᱭ ᱦᱟᱛᱟᱣ ᱟᱠᱟᱫᱟ᱾ ᱚᱱᱟᱜᱮ ᱥᱚᱨᱠᱟᱨ ᱴᱷᱮᱱ ᱫᱟᱹᱵᱤ ᱦᱩᱭ ᱠᱟᱱᱟ, ᱡᱟᱛᱮ ᱱᱩᱠᱩ ᱫᱚ ᱪᱟᱹᱠᱨᱤ ᱨᱮᱠᱚ ᱯᱩᱱᱚᱨᱵᱚᱦᱟᱞᱚᱜ ᱢᱟ᱾ ᱵᱤᱱᱟᱹ ᱫᱳᱥ ᱛᱮ ᱪᱮᱫᱟᱜ ᱪᱟᱹᱠᱨᱤ ᱪᱟᱞᱟᱣᱮᱱ ᱛᱟᱠᱚᱣᱟ? ᱥᱚᱝᱵᱤᱫᱷᱟᱱ ᱨᱮᱱᱟᱜ 335 ᱫᱷᱟᱨᱟ ᱞᱮᱠᱟᱛᱮ ᱱᱩᱠᱩ ᱫᱚ ᱪᱟᱹᱠᱨᱤ ᱠᱚ ᱧᱟᱢ ᱟᱠᱟᱫᱟ᱾ ᱱᱚᱣᱟ ᱠᱟᱛᱷᱟ ᱠᱚᱞᱮ ᱜᱟᱞᱢᱟᱨᱟᱣ ᱠᱟᱫᱟ᱾ ᱟᱨ ᱵᱚᱱ ᱜᱟᱞᱢᱟᱨᱟᱣ ᱠᱟᱫᱟ ᱟᱵᱚ ᱡᱟᱦᱟᱸ ᱦᱳᱥᱴᱮᱞ ᱠᱚ ᱵᱚᱱᱫᱚ ᱟᱠᱟᱱᱟ ᱱᱤᱛ ᱦᱟᱹᱵᱤᱡ ᱛᱮ, ᱯᱚᱪᱷᱤᱢ ᱵᱟᱝᱞᱟ ᱨᱮ ᱠᱚᱭᱮᱠ ᱥᱚ ᱦᱳᱥᱴᱮᱞ ᱵᱚᱱᱫᱚ ᱟᱠᱟᱱᱟ, ᱚᱱᱟ ᱟᱹᱫᱤᱵᱟᱹᱥᱤ ᱦᱳᱥᱴᱮᱞ, ᱚᱱᱟ ᱡᱟᱛᱮ ᱟᱨᱦᱚᱸ ᱡᱷᱤᱡᱚᱜ ᱢᱟ, ᱚᱱᱟ ᱞᱟᱹᱭ ᱦᱩᱭ ᱠᱟᱱᱟ᱾ ᱟᱨ ᱥᱟᱵᱡᱮᱠᱴ ᱣᱟᱭᱤᱡ ᱴᱤᱪᱟᱨ ᱡᱟᱛᱮ ᱠᱚ ᱧᱟᱢ ᱛᱟᱵᱚᱱ ᱢᱟ, ᱱᱚᱣᱟ ᱯᱚᱪᱷᱤᱢ ᱵᱟᱝᱞᱟ ᱨᱮ ᱡᱟᱛᱮ ᱯᱟᱨᱢᱟᱱᱮᱱᱴ ᱴᱤᱪᱟᱨ ᱡᱟᱛᱮ ᱥᱚᱨᱠᱟᱨᱮ ᱮᱢ ᱠᱚᱢᱟ, ᱚᱱᱟ ᱞᱟᱹᱜᱤᱫ ᱦᱚᱸ ᱟᱵᱚ ᱚᱸᱰᱮ ᱵᱚᱱ ᱫᱟᱹᱵᱤ ᱠᱟᱫᱟ᱾ ᱟᱨ ᱯᱷᱮᱠ ST certificate ᱡᱟᱛᱮ ᱥᱚᱨᱠᱟᱨ ᱮᱢᱮ ᱵᱚᱱᱫᱚᱭ ᱢᱟ, ᱪᱮᱫᱟᱜ ᱥᱮ ᱥᱚᱨᱠᱟᱨᱟᱜ ᱵᱤᱵᱷᱤᱱᱱᱚ ᱡᱮᱞᱟ ᱨᱮᱱᱟᱜ ᱚᱯᱷᱤᱥ ᱠᱷᱚᱱ ᱛᱮ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱩᱱᱠᱩ ᱚᱱᱟ ST certificate ᱠᱚ ᱮᱢᱟ ᱠᱚ ᱠᱟᱱᱟ᱾ ᱚᱱᱟ ᱠᱷᱟᱹᱛᱤᱨ ᱟᱹᱫᱤᱵᱟᱹᱥᱤ ᱠᱚᱣᱟᱜ ᱟᱢᱫᱟ ᱪᱟᱹᱠᱨᱤ ᱡᱟᱦᱟᱸᱭ ᱱᱚᱱ ᱴᱨᱟᱭᱵᱮᱞ ᱴᱷᱮᱱ ᱪᱟᱞᱟᱣ ᱟᱠᱟᱱᱟ, ᱚᱱᱟ ᱟᱵᱚ ᱨᱮᱡ ᱨᱩᱣᱟᱹᱲ ᱵᱚᱱ ᱠᱷᱚᱡᱽ ᱠᱟᱱᱟ ᱮᱵᱚᱝ ᱵᱤᱪᱟᱨ ᱵᱤᱵᱷᱟᱜᱤᱭᱚ ᱛᱚᱫᱚᱱᱛᱚ ᱵᱚᱱ ᱠᱷᱚᱡᱽ ᱠᱟᱫᱟ᱾ ᱫᱚᱨᱠᱟᱨ ᱨᱮᱫᱚ CBI ᱛᱚᱫᱚᱱᱛᱚ ᱦᱚᱸ ᱡᱟᱛᱮ ᱦᱩᱭᱩᱜ ᱢᱟ, ᱚᱠᱚᱭ ᱠᱚ ᱱᱚᱝᱠᱟᱭᱮᱫᱟ᱾ ᱟᱨ ᱥᱟᱶᱛᱮ ᱢᱟᱦᱟᱛᱚ ᱠᱩᱲᱢᱤ ᱡᱟᱦᱟᱸᱭ ᱵᱚᱱ ᱢᱮᱛᱟ ᱠᱚ ᱠᱟᱱᱟ, ᱩᱱᱠᱩ ᱫᱚ ST ᱦᱩᱭ ᱞᱟᱹᱜᱤᱫ ᱠᱚ ᱪᱮᱥᱴᱟᱭᱮᱫᱟ ᱟᱨ ᱥᱚᱨᱠᱟᱨ ᱩᱱᱠᱩ ᱠᱟᱹᱡ ᱮ ᱜᱚᱲᱚ ᱟᱠᱚ ᱠᱟᱱᱟ᱾ ᱟᱵᱚ ᱵᱚᱱ ᱫᱟᱹᱵᱤ ᱠᱟᱫᱟ ᱥᱚᱨᱠᱟᱨ ᱫᱚ ᱱᱚᱝᱠᱟᱱᱟᱜ ᱠᱟᱹᱢᱤ ᱨᱮᱫᱚ ᱟᱞᱚᱭ ᱜᱚᱲᱚᱜ ᱢᱟ, ᱪᱮᱫᱟᱜ ᱥᱮ ᱚᱠᱚᱭ ᱟᱹᱫᱤᱵᱟᱹᱥᱤ ᱟᱭ 342 ᱫᱷᱟᱨᱟ ᱞᱮᱠᱟᱛᱮ, ᱚᱱᱟ ᱫᱚ ᱥᱚᱨᱠᱟᱨᱟᱜ ᱡᱟᱦᱟᱸ ᱡᱟᱦᱟᱸ ᱠᱨᱟᱭᱴᱮᱨᱤᱭᱟ ᱥᱮ ᱢᱟᱯᱠᱟᱴᱷᱤ ᱢᱮᱱᱟᱜᱼᱟ, ᱚᱱᱟ ᱠᱩᱲᱢᱤ ᱫᱚ ᱵᱟᱠᱚ ᱠᱳᱣᱟᱞᱤᱯᱷᱟᱭ ᱮᱫᱟ᱾ ᱚᱱᱟ ᱠᱟᱛᱷᱟ ᱠᱚᱦᱚᱸ ᱟᱵᱚᱣᱟᱜ ᱫᱟᱹᱵᱤ ᱨᱮ ᱢᱮᱱᱟᱜ ᱛᱟᱵᱚᱱᱟ᱾ ᱱᱩᱠᱩ ᱱᱚᱰᱮ ᱠᱚ ᱟᱛᱟᱝᱟ᱾ ᱟᱛᱟᱝ ᱠᱟᱛᱮ ᱥᱚᱨᱟᱥᱚᱨᱤ ᱦᱟᱸᱰᱮ ᱪᱟᱞᱟᱜᱼᱟ, ᱛᱟᱨᱯᱚᱨᱮ ᱠᱚ ᱨᱤᱥᱤᱵᱷ ᱠᱟᱛᱮ ᱠᱚ ᱮᱢᱟᱜᱼᱟ᱾ ᱢᱮᱱᱠᱷᱟᱱ ᱫᱟᱹᱵᱤ ᱫᱚ ᱡᱚᱛᱷᱟᱛ ᱚᱠᱛᱚ ᱨᱮᱜᱮ ᱪᱟᱞᱟᱜ ᱠᱟᱱᱟ᱾ ᱱᱤᱭᱟᱹ ᱠᱚᱭᱮᱠ ᱵᱚᱪᱷᱚᱨ ᱱᱚᱜᱼᱚ ᱱᱚᱝᱠᱟ ᱠᱟᱛᱮ ᱠᱚ ᱱᱤᱭᱚᱢ ᱫᱟ᱾ ᱚᱱᱟ ᱦᱚᱸ ᱱᱚᱣᱟ ᱠᱮᱢᱯ ᱨᱮᱜᱮ ᱟᱵᱚᱣᱟᱜ ᱡᱟᱦᱟᱸ ᱵᱚᱱ ᱢᱤᱫᱩᱱ ᱫᱟ, ᱟᱫᱚ ᱱᱚᱣᱟᱴᱟᱜ ᱫᱚ ᱟᱥᱮᱠᱟ ᱢᱤᱫᱴᱟᱝ ᱳᱭᱛᱤᱦᱟᱥᱤᱠ ᱫᱤᱱ ᱠᱟᱱᱟ᱾ ᱪᱮᱫᱟᱜ ᱥᱮ 2003 ᱥᱟᱞ ᱨᱮᱱᱟᱜ 22 ᱰᱤᱥᱮᱢᱵᱚᱨ ᱟᱵᱚ ᱥᱟᱱᱛᱟᱲᱤ ᱯᱟᱹᱨᱥᱤ ᱡᱚᱠᱷᱚᱱ ᱵᱚᱱ ᱥᱮᱞᱮᱫ ᱦᱚᱪᱚ ᱠᱮᱫᱟ ᱥᱚᱝᱵᱤᱫᱷᱟᱱ ᱨᱮ, ᱚᱱᱟ ᱢᱟᱲᱟᱝ 2003 ᱥᱟᱞ ᱨᱮᱱᱟᱜ ᱜᱮ 24 ᱥᱮᱯᱴᱮᱢᱵᱚᱨ ᱱᱚᱰᱮ ᱢᱤᱴᱤᱝ ᱦᱩᱭ ᱞᱮᱱᱟ᱾ ᱚᱱᱟ ᱢᱤᱴᱤᱝ ᱨᱮᱜᱮ ᱩᱱ ᱥᱚᱢᱚᱭ ᱦᱟᱭᱠᱳᱨᱴ ᱨᱤᱱᱤᱡ ᱢᱤᱫᱴᱟᱝ ᱵᱤᱪᱟᱨᱯᱚᱛᱤ ᱟᱴᱚᱠ ᱞᱮᱱᱟ᱾ ᱟᱫᱚ ᱩᱱ ᱥᱚᱢᱚᱭ ᱢᱤᱴᱤᱝ ᱢᱤᱪᱷᱤᱞ ᱵᱚᱱᱫᱚ ᱞᱟᱹᱜᱤᱫ ᱛᱮ ᱦᱟᱭᱠᱳᱨᱴ ᱠᱷᱚᱱ ᱢᱤᱫᱴᱟᱝ ᱠᱚ ᱡᱟᱹᱨᱤ ᱞᱟᱜᱼᱟ᱾ ᱟᱨ ᱚᱱᱟ ᱤᱫᱤᱭᱟᱛᱮ ᱫᱚᱢᱮ ᱨᱟᱡᱽᱱᱳᱭᱛᱤᱠ ᱨᱟᱡᱽᱱᱤᱛᱤᱠ ᱛᱳᱞᱯᱟᱲ ᱦᱩᱭ ᱞᱮᱱᱟ᱾ ᱟᱫᱚ ᱟᱵᱚ ᱦᱚᱸᱠᱚ ᱢᱮᱛᱟᱫ ᱵᱚᱱ ᱛᱟᱦᱮᱸᱫ, ᱱᱤᱝᱠᱟᱹ ᱳᱣᱟᱨᱠᱤᱝ ᱰᱮ ᱨᱮ ᱢᱤᱴᱤᱝ ᱵᱟᱯᱮ ᱧᱟᱢᱟ᱾ ᱟᱫᱚ ᱟᱵᱚ ᱦᱚᱸ ᱚᱱᱟ ᱵᱚᱱ ᱯᱨᱚᱛᱤᱵᱟᱫ ᱞᱮᱫᱟ᱾ ᱟᱫᱚ ᱱᱚᱣᱟ ᱯᱨᱚᱛᱤᱵᱟᱫ ᱨᱮ ᱟᱹᱰᱤ ᱨᱟᱡᱽᱱᱳᱭᱛᱤᱠ ᱫᱚᱞ ᱦᱚᱸᱠᱚ ᱥᱟᱯᱳᱨᱴ ᱞᱮᱫ ᱵᱚᱱᱟ᱾ ᱟᱨ ᱩᱱᱜᱮ ᱯᱨᱚᱛᱷᱚᱢ ᱠᱳᱞᱠᱟᱛᱟ ᱨᱮᱱᱟᱜ ᱯᱨᱮᱥ ᱠᱞᱟᱵᱽ ᱨᱮ ᱟᱵᱚ ᱥᱟᱝᱵᱟᱫᱤᱠ ᱥᱚᱢᱢᱮᱞᱚᱱ ᱠᱟᱛᱮ ᱱᱚᱣᱟ ᱵᱚᱱ ᱞᱟᱹᱭ ᱥᱚᱫᱚᱨ ᱞᱮᱫᱟ ᱡᱮ ᱢᱤᱴᱤᱝ ᱢᱤᱪᱷᱤᱞ ᱫᱚ ᱟᱵᱚᱣᱟᱜ ᱜᱚᱱᱚᱛᱟᱱᱛᱨᱤᱠ ᱚᱫᱷᱤᱠᱟᱨ ᱠᱟᱱᱟ᱾ ᱟᱫᱚ ᱚᱱᱟ ᱟᱱᱫᱳᱞᱚᱱ 24 ᱥᱮᱯᱴᱮᱢᱵᱚᱨ 2003 ᱥᱟᱞ ᱨᱮᱱᱟᱜ ᱟᱱᱫᱳᱞᱚᱱ ᱞᱮᱠᱟ ᱛᱮᱜᱮ ᱥᱟᱱᱛᱟᱲᱤ ᱯᱟᱹᱨᱥᱤ ᱮᱭᱤᱴ ᱥᱤᱰᱩᱞ ᱠᱟᱱᱟ ᱢᱮᱱᱛᱮ ᱥᱮᱢᱞᱮᱫ ᱫᱚᱭ ᱢᱚᱱᱮᱭᱮᱫᱟ᱾ ᱚᱱᱟᱛᱮ ᱡᱟᱣ ᱥᱮᱨᱢᱟ ᱜᱮ 24 ᱥᱮᱯᱴᱮᱢᱵᱚᱨ ᱫᱚ ᱥᱮᱢᱞᱮᱫ ᱮᱠᱞᱟ ᱜᱮ ᱱᱚᱣᱟ ᱫᱚᱭ ᱟᱱᱫᱳᱞᱚᱱ ᱮᱫᱟ᱾ ᱚᱱᱟ ᱜᱮ ᱠᱟᱱᱟ ᱠᱟᱨᱚᱱ, ᱮᱴᱟᱜ ᱫᱚ ᱵᱟᱝ᱾ ᱡᱟᱦᱟᱸ ᱫᱟᱹᱵᱤ ᱛᱟᱦᱮᱸ ᱠᱟᱱᱟ, ᱚᱱᱟ ᱞᱮ ᱮᱢ ᱦᱚᱴᱚ ᱠᱟᱜᱼᱟ ᱟᱨ ᱚᱱᱟ ᱡᱚᱛᱷᱟᱛ ᱡᱟᱭᱜᱟ ᱨᱮᱜᱮ ᱛᱟᱦᱮᱱᱟ, ᱪᱟᱞᱟᱜᱼᱟ᱾ ᱟᱨ ᱚᱱᱟ ᱨᱮᱱᱟᱜ ᱮᱠᱱᱚᱞᱮᱡᱽᱢᱮᱱᱴ ᱫᱚ ᱦᱚᱭᱛᱚ ᱜᱚᱵᱷᱚᱨᱱᱚᱨ ᱠᱷᱚᱱ ᱯᱚᱨᱮ ᱧᱟᱢᱚᱜᱚᱜᱼᱟ᱾ ᱟᱨ ᱱᱚᱣᱟ ᱦᱚᱸ ᱡᱟᱦᱟᱸ OSD ᱞᱮ ᱢᱮᱛᱟ ᱫᱮᱭᱟ, ᱟᱞᱮ ᱥᱚᱨᱟᱥᱚᱨᱤ ᱜᱚᱵᱷᱚᱨᱱᱚᱨ ᱥᱟᱶ ᱧᱮᱯᱮᱞᱚᱜ ᱞᱮ ᱵᱩᱡᱷᱟᱹᱣᱮᱫ ᱯᱮᱭᱟ᱾ ᱟᱫᱚ ᱞᱟᱹᱭ ᱫᱟᱭ, ᱟᱯᱮ ᱱᱚᱝᱠᱟ ᱜᱮ ᱡᱮᱢᱚᱱ ᱪᱤᱴᱷᱤ ᱠᱚᱯᱮ ᱮᱢ ᱞᱮᱫ ᱛᱟᱵᱚᱱ, ᱮᱢ ᱞᱮᱫᱟ, ᱚᱱᱠᱟ ᱜᱮ ᱮᱢ ᱠᱟᱛᱮ ᱟᱨᱚ ᱠᱤᱪᱷᱩ ᱠᱟᱹᱴᱤᱡ ᱯᱟᱨᱥᱩ ᱠᱟᱛᱮ, ᱡᱳᱜᱟᱡᱳᱜᱽ ᱠᱟᱛᱮ ᱩᱱᱤ ᱥᱟᱶ ᱚᱠᱛᱚᱭ ᱮᱢ ᱞᱮᱠᱷᱟᱱ ᱯᱮ ᱧᱟᱢᱟ ᱥᱚᱨᱟᱥᱚᱨᱤ ᱜᱟᱞᱢᱟᱨᱟᱣ᱾ ᱟᱞᱮ ᱫᱚ ᱱᱚᱣᱟ ᱞᱟᱹᱜᱤᱫ ᱦᱚᱸ ᱟᱹᱰᱤ ᱫᱷᱟᱣ ᱞᱮ ᱪᱤᱴᱷᱤ ᱪᱟᱯᱟᱴᱤ ᱠᱟᱫᱟ᱾ ᱟᱨᱦᱚᱸ ᱱᱚᱣᱟ ᱛᱮᱫᱚ ᱢᱟᱨᱟᱝ ᱟᱱᱫᱳᱞᱚᱱ ᱟᱨᱦᱚᱸ ᱟᱞᱮ ᱠᱚᱨᱟᱣ ᱨᱮᱱᱟᱜ ᱞᱮ ᱠᱷᱚᱡᱽ ᱠᱟᱱᱟ᱾ ᱠᱟᱨᱚᱱ ᱫᱚ ᱱᱚᱣᱟ ᱠᱟᱱᱟ, ᱟᱵᱚ ᱜᱚᱴᱟ ᱥᱠᱩᱞ ᱨᱮ ᱮᱦᱚᱵ ᱟᱠᱟᱱ ᱨᱮᱦᱚᱸ, ᱡᱚᱠᱷᱚᱱ ᱜᱮ ᱟᱵᱚ ᱵᱚᱱ ᱛᱷᱤᱨ ᱛᱷᱟᱨᱚᱜ ᱠᱟᱱᱟ, ᱥᱚᱨᱠᱟᱨ ᱫᱚ ᱠᱤᱱᱛᱩ ᱟᱫᱚ ᱩᱱᱫᱚ ᱵᱟᱭ ᱢᱮᱫ ᱞᱩᱛᱩᱨᱟᱜ ᱠᱟᱱᱟ᱾ ᱡᱚᱠᱷᱚᱱ ᱵᱚᱱ ᱟᱱᱫᱳᱞᱚᱱᱟ, ᱩᱱᱜᱮ ᱥᱚᱨᱠᱟᱨᱮ ᱞᱟᱹᱭᱟ, "ᱦᱮᱸ, ᱦᱮᱸ, ᱠᱚᱨᱪᱷᱤ, ᱠᱚᱨᱵᱚ᱾" ᱟᱫᱚ ᱱᱤᱛᱚᱜ ᱵᱷᱟᱜᱮ ᱴᱷᱤᱠ ᱜᱮ ᱵᱟᱲᱟᱭ ᱢᱮᱱᱟᱜᱼᱟ, ᱥᱮᱢᱞᱮᱫ ᱱᱚᱣᱟ ᱢᱤᱫᱴᱟᱝ ᱴᱟᱨᱜᱮᱴ ᱟᱠᱟᱫᱟ, ᱯᱨᱚᱛᱤᱴᱤ ᱥᱟᱱᱛᱟᱲᱤ ᱢᱤᱰᱤᱭᱟᱢ ᱥᱠᱩᱞ ᱫᱚ ᱥᱮᱯᱟᱨᱮᱴ ᱵᱤᱞᱰᱤᱝ ᱨᱮ ᱦᱩᱭᱩᱜ ᱢᱟ, ᱚᱱᱟ ᱞᱮ ᱫᱟᱹᱵᱤᱭᱮᱫᱟ᱾ ᱥᱮᱯᱟᱨᱮᱴ ᱯᱨᱚᱫᱷᱟᱱ ᱥᱤᱠᱠᱷᱚᱠ ᱟᱣᱛᱟ ᱨᱮ ᱛᱟᱦᱮᱱ ᱢᱟ, ᱟᱨ ᱥᱟᱵᱡᱮᱠᱴ ᱣᱟᱭᱤᱡ ᱴᱤᱪᱟᱨ ᱡᱟᱛᱮ ᱠᱚ ᱦᱩᱭᱩᱜ ᱢᱟ, ᱮᱵᱚᱝ B.Ed course Santali medium ᱞᱟᱹᱜᱤᱫ, D.El.Ed course, ᱱᱚᱣᱟ ᱠᱚ ᱡᱮᱢᱚᱱ ᱟᱨᱚ ᱥᱟᱸᱜᱮ ᱧᱚᱜ ᱠᱚ ᱠᱷᱩᱞᱟᱹᱣ ᱢᱟ, ᱱᱚᱣᱟ ᱦᱚᱸ ᱫᱟᱹᱵᱤ ᱠᱟᱫᱟ᱾ ᱟᱫᱚ ᱪᱮᱫ, ᱥᱚᱨᱠᱟᱨᱟᱜ ᱥᱚᱫᱤᱪᱪᱷᱟ ᱨᱮᱱᱟᱜ ᱱᱚᱰᱮ ᱚᱵᱷᱟᱵᱽ ᱟᱞᱮ ᱞᱮ ᱧᱮᱞ ᱮᱫᱟ᱾ ᱥᱚᱨᱠᱟᱨ ᱱᱤᱛ ᱦᱚᱸ ᱥᱟᱱᱛᱟᱲᱤ ᱛᱮ ᱥᱤᱠᱠᱷᱟ ᱵᱷᱟᱜᱮ ᱞᱮᱠᱟ ᱪᱟᱞᱟᱜ ᱢᱟ, ᱱᱚᱣᱟ ᱫᱚ ᱵᱟᱭ ᱢᱮᱫ ᱞᱩᱛᱩᱨ ᱠᱟᱣᱫᱟ᱾ ᱚᱱᱟ ᱫᱚ ᱟᱞᱮ ᱥᱯᱚᱥᱴᱚ ᱵᱷᱟᱥᱟ ᱛᱮᱞᱮ ᱞᱟᱹᱭ ᱮᱫᱟ᱾ ᱟᱫᱚ ᱚᱱᱟ ᱦᱚᱛᱮᱡ ᱛᱮ ᱱᱚᱣᱟ ᱟᱱᱫᱳᱞᱚᱱ ᱫᱚ ᱟᱨᱦᱚᱸ ᱡᱟᱹᱥᱛᱤ ᱧᱚᱜ ᱛᱮᱞᱮ ᱛᱚᱸᱜᱮ ᱤᱫᱤᱭᱟ, ᱱᱚᱜᱼᱚ ᱱᱚᱣᱟ ᱜᱮ ᱥᱮᱢᱞᱮᱫ ᱫᱚᱭ ᱩᱭᱦᱟᱹᱨ ᱵᱷᱟᱵᱽᱱᱟ ᱟᱠᱟᱫᱟ᱾ ᱚᱠᱟ ᱫᱚ ᱫᱚᱢᱮ ᱞᱟᱹᱠᱛᱤᱭᱟ, ᱚᱠᱟ ᱫᱚ ᱵᱟᱝ ᱞᱟᱹᱠᱛᱤᱭᱟ᱾ ᱛᱮᱦᱮᱧ ᱚᱱᱟ ᱯᱚᱪᱷᱤᱢ ᱵᱟᱝᱞᱟ ᱨᱮ ᱥᱮ ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱟᱭᱢᱟ ᱜᱮ ᱢᱮᱱᱟᱜ ᱟᱠᱟᱫ ᱵᱚᱱᱟ᱾ ᱪᱮᱫ ᱞᱮᱠᱟ ᱟᱭᱢᱟ ᱟᱹᱫᱤᱵᱟᱹᱥᱤ ᱫᱚ ᱱᱚᱣᱟ ᱵᱷᱟᱨᱚᱛ ᱫᱤᱥᱚᱢ ᱨᱮ 720 ᱪᱮᱛᱟᱱ ᱢᱮᱱᱟᱜ ᱟᱠᱟᱫ ᱠᱚᱣᱟ᱾ ᱪᱮᱫ ᱞᱮᱠᱟ ᱟᱨ ᱢᱤᱫ ᱫᱷᱟᱣ? ᱟᱵᱚ ᱥᱟᱱᱛᱟᱲ ᱢᱤᱫᱴᱟᱝ ᱟᱹᱫᱤᱵᱟᱹᱥᱤ ᱜᱟᱛᱟᱠ ᱨᱮᱱ ᱦᱚᱲ ᱠᱟᱱᱟ ᱵᱚᱱ᱾ ᱟᱫᱚ ᱱᱩᱠᱩ ᱟᱹᱫᱤᱵᱟᱹᱥᱤ ᱠᱚ ᱟᱹᱰᱤ ᱥᱟᱸᱜᱮ ᱜᱮ ᱟᱨ ᱟᱹᱰᱤ ᱟᱫᱚ ᱚᱱᱟ ᱦᱚᱸ ᱡᱮᱞᱟ ᱥᱛᱚᱨ ᱨᱮᱦᱚᱸ ᱠᱟᱹᱡ ᱦᱟᱭᱟᱢ ᱦᱟᱭᱟᱢ ᱪᱟᱞᱟᱜ ᱠᱟᱱᱟ᱾ ᱛᱚᱵᱮ ᱡᱮᱞᱟ ᱥᱛᱚᱨ ᱨᱮ ᱟᱨᱦᱚᱸ ᱵᱟᱹᱲᱛᱤ ᱠᱟᱭᱛᱮ ᱱᱚᱣᱟ ᱠᱚᱨᱢᱚᱥᱩᱪᱤ ᱦᱟᱛᱟᱣ ᱞᱟᱹᱜᱤᱫ ᱞᱮ ᱠᱩᱨᱩᱢᱩᱴᱩᱭᱮᱫᱟ᱾ ᱟᱫᱚ ᱟᱵᱚ ᱫᱚ ᱢᱤᱫ ᱥᱟᱶᱛᱮ ᱟᱢᱫᱟ ᱜᱚᱴᱟᱝ ᱟᱱᱫᱳᱞᱚᱱ ᱨᱮᱜᱮ ᱥᱮᱢᱞᱮᱫ ᱮ ᱱᱮᱛᱨᱤᱛᱛᱚ ᱮ ᱮᱢ ᱮᱫᱟ᱾ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱦᱚᱸ, ᱠᱟᱨᱚᱱ ᱥᱟᱹᱨᱤ ᱫᱷᱚᱨᱚᱢ ᱥᱟᱶᱛᱮ UCC ᱨᱮᱱᱟᱜ ᱡᱚᱯᱲᱟᱣ ᱢᱮᱱᱟᱜᱼᱟ, ᱚᱱᱟ ᱦᱚᱸ ᱦᱚᱲ ᱵᱩᱡᱷᱟᱹᱣ ᱟᱠᱚ ᱦᱩᱭᱩᱜ ᱠᱟᱱᱟ᱾ ᱥᱟᱶᱛᱮ ᱱᱚᱣᱟ ᱯᱷᱮᱠ ST certificate, ᱥᱟᱶᱛᱮ ᱟᱵᱚ ᱚᱱᱟ ᱨᱤᱞᱤᱡᱤᱭᱟᱥ ᱢᱟᱭᱱᱚᱨᱤᱴᱤ ᱥᱴᱮᱴᱟᱥ ᱵᱚᱱ ᱠᱷᱚᱡᱽ ᱠᱟᱱᱟ, ᱡᱟᱛᱮ ᱥᱟᱱᱛᱟᱲ ᱠᱚ ᱟᱞᱟᱫᱟᱛᱮ ᱢᱚᱨᱡᱟᱫᱟ ᱵᱚᱱ ᱧᱟᱢ ᱢᱟ᱾ ᱟᱫᱚ ᱚᱱᱟ ᱠᱟᱨᱚᱱ ᱛᱮᱜᱮ ᱤᱥᱩ ᱫᱚ ᱟᱢᱫᱟ ᱜᱚᱴᱟᱝᱟ, ᱢᱮᱱᱠᱷᱟᱱ ᱡᱷᱚᱛᱚ ᱢᱤᱫ ᱥᱟᱶᱛᱮ ᱟᱱᱫᱳᱞᱚᱱ ᱨᱮᱱᱟᱜ ᱜᱮᱞᱮ ᱠᱩᱨᱩᱢᱩᱴᱩᱭᱮᱫᱟ᱾ ᱟᱞᱮᱭᱟᱜ ᱟᱸᱥ ᱢᱮᱱᱟᱜᱼᱟ, ᱡᱩᱵᱚ ᱥᱚᱢᱟᱡᱽ ᱫᱚᱞᱮ ᱚᱱᱟ ᱞᱟᱹᱜᱤᱫ ᱞᱮ ᱩᱛᱥᱟᱦᱤᱛᱚ ᱫᱟᱲᱮᱭᱟᱠᱚ ᱠᱟᱱᱟ᱾ ᱚᱱᱟᱜᱮ ᱟᱞᱮᱭᱟᱜ ᱯᱟᱹᱛᱭᱟᱹᱣ ᱢᱮᱱᱟᱜᱼᱟ, ᱡᱩᱵᱚ ᱥᱚᱢᱟᱡᱽ ᱠᱚ ᱱᱚᱣᱟ ᱫᱚᱠᱚ ᱵᱩᱡᱷᱟᱹᱣ ᱞᱮᱠᱷᱟᱱ ᱟᱱᱫᱳᱞᱚᱱ ᱫᱚ ᱟᱨᱦᱚᱸ ᱥᱟᱠᱥᱮᱥᱚᱜ ᱛᱟᱵᱚᱱᱟ᱾ ᱟᱵᱚᱣᱟᱜ ᱯᱟᱹᱨᱥᱤ ᱫᱚ ᱥᱤᱠᱨᱤᱛᱤ ᱵᱷᱟᱥᱟ᱾